ᱥᱟᱱᱟᱢ ᱠᱚ ᱥᱟᱹᱜᱩᱱ ᱥᱮᱛᱟᱜ ᱡᱚᱦᱟᱨ, ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱛᱮᱦᱮᱧ ᱫᱚ ᱱᱟᱦᱟᱜ ᱛᱟᱵᱚᱱ ᱛᱟᱹᱨᱤᱠᱷ ᱢᱮᱱ ᱞᱮᱠᱷᱟᱱ ᱫᱚ ᱛᱮᱦᱮᱧ ᱦᱩᱭᱩᱜ ᱠᱟᱱᱟ 27 ᱡᱩᱱ, ᱥᱚᱱᱤᱵᱟᱨ ᱠᱟᱱᱟ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱮᱫᱼᱟ ᱞᱤᱧ ᱟᱯᱮ ᱥᱟᱱᱟᱢ ᱠᱚ ᱱᱟᱯᱟᱭ ᱨᱮ ᱢᱮᱱᱟᱜ ᱯᱮᱭᱟ, ᱟᱨ ᱟᱹᱞᱤᱧ ᱦᱚᱸ ᱱᱟᱜ ᱱᱟᱯᱟᱭ ᱨᱮᱜᱮ ᱢᱮᱱᱟᱜ ᱞᱤᱧᱟ᱾ ᱛᱚ ᱥᱮᱛᱟᱜ ᱥᱮᱛᱟᱜ ᱛᱮᱦᱮᱧ ᱟᱯᱮ ᱢᱟᱱ ᱠᱚ ᱱᱚᱣᱟ ᱱᱟᱣᱟ ᱵᱞᱚᱜ ᱵᱷᱤᱰᱤᱭᱳ ᱛᱮ ᱥᱟᱹᱜᱩᱱ ᱫᱟᱨᱟᱢ ᱦᱩᱭᱩᱜ ᱠᱟᱱᱟ᱾ ᱟᱨ ᱛᱮᱦᱮᱧ ᱫᱚ ᱱᱟᱜ ᱚᱠᱟ ᱛᱮᱦᱚᱸ ᱵᱟᱵᱚᱱ ᱪᱟᱞᱟᱣ ᱟᱠᱟᱱᱟ᱾ ᱟᱨ ᱢᱟᱰᱟᱢ ᱫᱚ ᱦᱟᱱᱛᱮ ᱨᱮ ᱢᱮᱱᱟᱭᱟ ᱠᱤᱪᱮᱱ ᱥᱮᱫ ᱨᱮ, ᱪᱮᱫ ᱮ ᱪᱤᱠᱟᱹᱭᱮᱫᱼᱟ ᱧᱮᱞ ᱧᱚᱜᱮᱭᱟᱵᱚᱱ᱾ ᱟᱨ ᱟᱹᱰᱤ ᱡᱳᱨᱮ ᱥᱤᱛᱩᱝ ᱮᱫ ᱛᱟᱵᱚᱱᱟ ᱱᱤᱭᱟᱹ ᱵᱟᱨᱥᱤᱧ ᱫᱚ, ᱨᱤᱢᱤᱞ ᱟᱠᱟᱫᱼᱟᱭ, ᱨᱤᱢᱤᱞ ᱥᱤᱛᱩᱝ, ᱨᱤᱢᱤᱞ ᱥᱤᱛᱩᱝ᱾ ᱟᱨ ᱱᱚᱛᱮ ᱨᱮ ᱢᱟᱰᱟᱢ ᱢᱮᱱᱟᱭᱟ᱾ ᱦᱮᱸ, ᱱᱩᱭ ᱱᱚᱛᱮ ᱨᱮ ᱠᱤᱪᱮᱱ ᱨᱮ ᱢᱮᱱᱟᱭᱟ᱾ ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱛᱟᱵᱚᱱ ᱱᱚᱛᱮ ᱨᱮ ᱤᱥᱤᱱ ᱵᱟᱲᱟ ᱦᱩᱭ ᱠᱮᱜᱼᱟᱹᱧ, ᱤᱥᱤᱱ ᱮᱱᱟ, ᱫᱟᱠᱟ ᱤᱥᱤᱱ ᱮᱱᱟ, ᱩᱛᱩ ᱦᱚᱸ ᱤᱥᱤᱱ ᱮᱱᱟ᱾ ᱟᱨ ᱩᱛᱩ ᱫᱚ ᱱᱟᱦᱟᱜ ᱩᱛᱩ ᱟᱠᱟᱫ ᱟᱹᱧ ᱟᱹᱞᱩ ᱟᱨ ᱠᱩᱸᱫᱽᱨᱤ ᱵᱷᱟᱡᱟ᱾ ᱱᱚᱛᱮ ᱨᱮ ᱢᱟᱹᱰᱤ ᱫᱟᱠᱟ᱾ ᱛᱚ ᱥᱮᱛᱟᱜ ᱥᱮᱛᱟᱜ ᱨᱮ ᱛᱟᱵᱚᱱ ᱢᱟᱹᱰᱤ ᱫᱟᱠᱟ ᱠᱟᱱ ᱫᱚ, ᱮᱱᱠᱷᱟᱱ ᱤᱱᱟᱹ ᱫᱚ ᱡᱚᱢ ᱵᱮᱲᱟ ᱛᱮ ᱨᱟᱲᱮᱡᱚᱜᱼᱟ᱾ ᱟᱨ ᱟᱹᱰᱤ ᱥᱮᱛᱟᱜ ᱨᱮᱢ ᱪᱚᱸᱫᱟ ᱠᱮᱫ ᱫᱚ᱾ ᱦᱳᱭ, ᱥᱮᱛᱟᱜ ᱨᱤᱧ ᱪᱚᱸᱫᱟ ᱠᱮᱜᱼᱟᱹᱧ᱾ ᱟᱨ ᱵᱤᱱ ᱟᱹᱰᱤ ᱠᱩᱥᱤ ᱫᱚ ᱛᱮᱦᱮᱧ ᱫᱚ᱾ ᱚᱱᱠᱟ ᱡᱟᱦᱟᱱᱟᱜ ᱦᱮᱸ ᱪᱮ? ᱦᱳᱭ᱾ ᱦᱳᱭ᱾ ᱦᱳᱭ, ᱛᱟᱵᱚᱱ ᱛᱮᱦᱮᱧ ᱫᱚ ᱱᱟᱜ ᱠᱩᱥᱤ ᱫᱷᱟᱨᱟ ᱜᱮ ᱧᱮᱞ ᱦᱚᱸᱯᱮ ᱧᱮᱞᱤᱧ ᱠᱟᱱᱟ ᱪᱮ? ᱵᱟᱝᱟ, ᱧᱮᱞ ᱫᱚ ᱚᱱᱠᱟ ᱜᱤᱧ ᱧᱮᱞᱚᱜᱼᱟ ᱫᱤᱱ ᱜᱮ᱾ ᱛᱚ ᱛᱮᱦᱮᱧ ᱫᱚ ᱠᱩᱥᱤ ᱫᱷᱟᱨᱟ ᱜᱤᱧ ᱵᱩᱡᱷᱟᱹᱣᱮᱫ ᱟᱹᱧ᱾ ᱟᱨ ᱱᱟᱜ ᱪᱮᱫ ᱤᱧ ᱞᱟᱹᱭᱟ? ᱪᱮᱫ ᱞᱮᱠᱟᱧ ᱞᱟᱹᱭ ᱟᱠᱚᱣᱟ? ᱦᱮᱸ? ᱪᱮᱫ ᱤᱧ ᱞᱟᱹᱭ ᱟᱵᱚᱱᱟ? ᱛᱮ, ᱵᱚᱞᱮ, ᱵᱟᱹᱧ ᱞᱟᱹᱭ ᱫᱟᱲᱮᱭᱟᱜ ᱠᱟᱱᱟ᱾ ᱢᱟᱰᱟᱢ ᱢᱟ ᱱᱟᱦᱟᱜ ᱥᱮᱛᱟᱜ ᱥᱮᱛᱟᱜ ᱨᱮ ᱪᱚᱸᱫᱟ ᱠᱮᱫ ᱛᱟᱵᱚᱱᱟ᱾ ᱡᱟᱦᱟᱸ ᱱᱟᱦᱟᱜ ᱢᱟᱲᱟᱝ ᱟᱜ ᱵᱷᱤᱰᱤᱭᱳ ᱠᱚᱨᱮ ᱯᱮ ᱧᱮᱞ ᱞᱮᱫ ᱛᱟᱦᱮᱸᱫ, ᱟᱯᱨᱮᱱᱴᱤᱥ ᱮ ᱵᱚᱱᱫ ᱞᱮᱫᱼᱟ ᱛᱟᱦᱮᱸᱫ 2 ᱢᱟᱥ᱾ ᱟᱫᱚ ᱦᱚᱞᱟ ᱠᱷᱚᱱ ᱫᱚ ᱱᱟᱦᱟᱜ ᱠᱚᱱᱴᱤᱱᱤᱭᱩ ᱟᱠᱟᱫ, ᱚᱯᱷᱤᱥ ᱠᱷᱚᱱ ᱠᱚ ᱯᱷᱳᱱ ᱠᱮᱜᱼᱟ, ᱢᱮᱛᱟᱭ ᱠᱟᱱᱟ ᱠᱚ ᱟᱞᱚᱢ ᱵᱟᱹᱜᱤᱭᱟ᱾ ᱨᱤᱡᱟᱭᱤᱱ ᱢᱟ ᱱᱟᱦᱟᱜ ᱵᱟᱹᱧ ᱮᱢ ᱩᱛᱟᱹᱨ ᱞᱮᱫ ᱫᱚ, ᱛᱚ ᱪᱟᱞᱟᱣ ᱛᱮᱜᱮ ᱛᱟᱦᱮᱱ ᱵᱟᱹᱧ ᱪᱟᱞᱟᱜ ᱠᱟᱱᱟ, ᱚᱱᱟ ᱥᱚᱢᱚᱭ ᱠᱚ ᱵᱟᱝ ᱤᱫᱤ ᱛᱮ᱾ ᱵᱟᱹᱞᱤᱧ ᱥᱩᱵᱤᱫᱷᱟ ᱤᱫᱤ ᱠᱟᱱᱛᱮ ᱛᱟᱦᱮᱱᱚᱜ, ᱯᱩᱨᱟᱹ 2 ᱢᱟᱥ ᱫᱚ ᱯᱩᱨᱟᱹ ᱪᱷᱚᱯᱚ ᱞᱮᱱ ᱛᱟᱦᱮᱱᱚᱜ᱾ ᱵᱟᱹᱜᱤ, 2 ᱢᱟᱥ ᱫᱚ ᱱᱟᱦᱟᱜ ᱵᱟᱭ ᱪᱟᱞᱟᱣ ᱞᱮᱱᱟ᱾ ᱦᱳᱭ᱾ ᱵᱟᱹᱜᱤ ᱞᱮᱠᱟ ᱵᱟᱹᱜᱤ ᱦᱩᱭ ᱞᱮᱱ ᱛᱟᱦᱮᱸᱫ, ᱨᱤᱡᱟᱭᱤᱱ ᱞᱮᱴᱟᱨ ᱫᱚ ᱵᱟᱭ ᱮᱢ ᱞᱮᱜᱼᱟ᱾ ᱦᱳᱭ᱾ ᱛᱚ ᱚᱱᱟ ᱵᱟᱹᱧ ᱮᱢ ᱞᱮᱫ ᱛᱮ ᱱᱟᱦᱟᱜ ᱱᱤᱛᱚᱝ ᱫᱚ ᱱᱟᱦᱟᱜ ᱥᱮᱱ ᱨᱩᱣᱟᱹᱲ ᱫᱟᱲᱮᱭᱟᱜ ᱠᱟᱱᱟ᱾ ᱚᱱᱟ ᱦᱩᱱᱟᱹᱝ ᱮᱢ ᱠᱚᱜ ᱠᱷᱟᱱ ᱦᱩᱱᱟᱹᱝ ᱪᱟᱵᱟᱭᱮᱱᱟ᱾ ᱦᱚᱸ, ᱚᱱᱟ ᱫᱚ ᱛᱟᱦᱮᱸ ᱱᱚᱣᱟ ᱠᱷᱟᱹᱛᱤᱨ ᱵᱟᱹᱧ ᱮᱢ ᱞᱮᱫ ᱛᱟᱦᱮᱱᱟ, ᱢᱟᱱᱮ ᱯᱟᱪᱷᱮᱱ ᱛᱟᱭᱚᱢ ᱛᱮ ᱡᱟᱦᱟᱸᱭ ᱜᱚᱲᱚᱣᱟᱹᱧ ᱠᱷᱟᱱ ᱠᱚ, ᱚᱱᱟ ᱤᱫᱤ ᱛᱮ ᱵᱟᱹᱧ ᱮᱢ ᱞᱮᱫ ᱛᱟᱦᱮᱱᱟ᱾ ᱛᱚ ᱱᱚᱜᱼᱚᱭ ᱥᱤᱛᱩᱝ ᱪᱷᱩᱴᱤ ᱯᱚᱨᱮ ᱱᱟᱦᱟᱜ ᱵᱚᱠᱚᱧ ᱠᱚᱲᱟᱭ ᱦᱮᱡ ᱟᱠᱟᱱᱟᱭ, ᱛᱚ ᱩᱱᱤ ᱜᱮ ᱱᱟᱦᱟᱜ ᱜᱚᱲᱚ ᱵᱟᱲᱟ ᱟᱹᱧ ᱠᱟᱱᱟᱭ᱾ ᱚᱱᱟ ᱞᱟᱹᱜᱤᱫ ᱛᱮ ᱱᱟᱦᱟᱜ ᱫᱚᱦᱲᱟ ᱱᱚᱜᱼᱚᱭ ᱥᱮᱱ ᱨᱩᱣᱟᱹᱲᱚᱜ ᱠᱟᱱᱟᱭ ᱛᱟᱵᱚᱱ᱾ ᱟᱨ ᱢᱟᱲᱟᱝ ᱦᱚᱸᱞᱤᱧ ᱞᱟᱹᱭ ᱞᱮᱫ ᱜᱮᱭᱟ, ᱩᱱᱤ ᱟᱭᱳ ᱱᱟᱦᱟᱜ ᱮ ᱦᱮᱡ ᱞᱮᱱ ᱛᱟᱵᱚᱱᱟ᱾ ᱦᱳᱭ, ᱢᱟᱲᱟᱝ᱾ ᱟᱫᱚ ᱱᱟᱦᱟᱜ ᱩᱱᱤ ᱠᱟᱹᱡ ᱵᱮᱢᱟᱨ ᱟᱡᱟᱨ ᱨᱮ ᱯᱟᱲᱟᱣ ᱮᱱᱟ ᱥᱮ᱾ ᱦᱳᱭ᱾ ᱮᱱᱠᱷᱟᱱ ᱚᱱᱟ ᱪᱤᱠᱟ ᱩᱱᱤ ᱞᱤᱧ ᱵᱷᱮᱡᱟ ᱨᱩᱣᱟᱹᱲ ᱠᱮᱫᱟ᱾ ᱴᱤᱭᱩᱵᱟᱨᱠᱩᱞᱳᱥᱤᱥ ᱧᱟᱢ ᱠᱮᱫᱮᱭᱟ᱾ ᱛᱚ ᱴᱨᱤᱴᱢᱮᱱᱴ ᱪᱟᱹᱞᱩ ᱟᱠᱟᱱᱟ ᱟᱨ 3-4 ᱢᱟᱹᱦᱱᱟᱹ ᱠᱷᱟᱱ ᱜᱮ ᱱᱟᱦᱟᱜ ᱮ ᱴᱷᱤᱠᱚᱜᱼᱟ᱾ ᱴᱷᱤᱠᱚᱜᱼᱟᱭ, ᱦᱳᱭ᱾ ᱟᱨᱦᱚᱸ ᱦᱮᱡ ᱨᱩᱣᱟᱹᱲᱚᱜᱼᱟᱭ᱾ ᱤᱱᱟᱹᱜ ᱛᱮ ᱱᱟᱦᱟᱜ ᱩᱱᱤ ᱥᱚᱲᱟ ᱯᱤᱞᱟᱭ ᱦᱮᱡ ᱟᱠᱟᱱᱟ, ᱩᱱᱤ ᱱᱟᱦᱟᱜ ᱦᱮᱞᱯ ᱦᱟᱛᱟᱣ ᱞᱤᱧᱟᱭ᱾ ᱦᱳᱭ᱾ ᱟᱨ ᱩᱱᱤ ᱴᱷᱤᱠ ᱮᱱ ᱠᱷᱟᱱ ᱱᱟᱦᱟᱜ ᱠᱚᱱᱴᱤᱱᱤᱭᱩ ᱱᱚᱨᱢᱟᱞᱚᱜᱼᱟ ᱡᱚᱛᱚ ᱡᱤᱱᱤᱥ ᱜᱮ᱾ ᱡᱚᱛᱚ ᱦᱚᱲ ᱢᱟᱲᱟᱝ ᱡᱟᱦᱟᱸ ᱞᱮᱠᱟ ᱛᱟᱦᱮᱸ ᱠᱟᱱ ᱛᱟᱦᱮᱱᱟ, ᱢᱟᱲᱟᱝ ᱡᱟᱦᱟᱸ ᱞᱮᱠᱟ ᱪᱟᱹᱞᱩᱜ ᱠᱟᱱ ᱛᱟᱦᱮᱸ, ᱚᱱᱠᱟ ᱜᱮ ᱪᱟᱹᱞᱩᱜᱼᱟ᱾ ᱨᱩᱣᱟᱹᱲᱟᱭ, ᱛᱟᱨᱯᱚᱨᱮ ᱟᱭᱳ ᱦᱤᱡᱩᱜᱼᱟᱭ ᱱᱟᱦᱟᱜ᱾ ᱛᱚ, ᱱᱚᱜᱼᱚ ᱱᱚᱝᱠᱟ ᱟᱹᱰᱤ ᱦᱚᱞᱚ ᱠᱚᱪᱚ ᱜᱮ ᱵᱩᱡᱷᱟᱹᱜ ᱠᱟᱱᱟ ᱢᱤᱫ ᱫᱷᱟᱣ ᱢᱤᱫ ᱫᱷᱟᱣ ᱩᱭᱦᱟᱹᱨ ᱞᱮᱠᱷᱟᱱ ᱫᱚ, ᱢᱟᱱᱮ ᱟᱞᱟᱝ ᱞᱟᱹᱜᱤᱫ ᱛᱮ, ᱤᱧ ᱞᱟᱹᱜᱤᱫ ᱛᱮ, ᱟᱢ ᱢᱟ ᱱᱟᱦᱟᱜ ᱵᱟᱝᱟ, ᱤᱧ ᱞᱟᱹᱜᱤᱫ ᱛᱮ ᱟᱹᱰᱤ ᱦᱚᱞᱚ ᱠᱚᱪᱚ ᱦᱩᱭᱩᱜ ᱠᱟᱱᱟ᱾ ᱟᱨ ᱪᱤᱠᱟᱹᱭᱟᱢ, ᱦᱚᱞᱚ ᱠᱚᱪᱚ ᱢᱟ ᱯᱟᱲᱟᱜ ᱜᱮᱭᱟ᱾ ᱡᱟ ᱦᱚᱸ ᱦᱚᱞᱚ ᱠᱚᱪᱚ ᱛᱟᱞᱟ ᱠᱷᱚᱱᱟᱜ ᱜᱮ ᱜᱚᱲᱚ ᱫᱟᱲᱮᱭᱟᱹᱧ ᱠᱟᱱᱟ ᱠᱚ, ᱤᱱᱟᱹᱜᱮ ᱟᱹᱰᱤ ᱢᱟᱨᱟᱝ ᱠᱟᱛᱷᱟ᱾ ᱜᱚᱲᱚ ᱫᱚ ᱚᱠᱟ, ᱩᱱᱤ ᱟᱡᱟᱜ ᱠᱟᱹᱢᱤ ᱵᱟᱹᱜᱤ ᱠᱟᱛᱮ ᱦᱮᱡ ᱟᱠᱟᱱᱟ᱾ ᱚᱱᱟᱜᱮ ᱢᱮᱱᱟᱜᱼᱟ᱾ ᱵᱟᱝᱠᱷᱟᱱ ᱚᱱᱟ ᱞᱟᱹᱜᱤᱫ ᱫᱤᱱ ᱱᱮᱭᱟᱣ ᱫᱚ, ᱟᱢ ᱵᱟᱹᱜᱤ ᱢᱮ, ᱚᱥᱩᱵᱤᱫᱷᱟᱜ ᱠᱟᱱᱟ ᱞᱟᱝ᱾ ᱮᱱᱠᱷᱟᱱ ᱩᱱᱤ ᱢᱮᱱ ᱠᱮᱜᱼᱟ, "ᱟᱹᱵᱤᱱ ᱟᱞᱚᱵᱤᱱ ᱚᱱᱠᱟ, ᱤᱧ ᱪᱟᱞᱟᱜ ᱠᱟᱱᱟ᱾" ᱦᱳᱭ᱾ ᱛᱚ ᱟᱡ ᱦᱚᱸᱭ ᱦᱮᱡ ᱟᱠᱟᱱᱟ, ᱠᱤᱪᱷᱤ ᱦᱮᱞᱯ ᱧᱚᱜ ᱞᱤᱧᱟᱭ᱾ ᱢᱮᱰᱟᱢ ᱱᱚᱣᱟ ᱠᱷᱟᱹᱛᱤᱨ ᱤᱧ ᱡᱚᱭᱮᱱ ᱦᱚᱪᱚ ᱞᱮᱫᱮ ᱛᱟᱦᱮᱱ, ᱟᱞᱮ ᱡᱟᱦᱟᱸ ᱱᱟᱦᱟᱜ ᱨᱤᱯᱷᱟᱭᱱᱟᱨᱤ ᱨᱮᱠᱚ ᱟᱯᱨᱮᱱᱴᱤᱥᱮᱜᱼᱟ, ᱚᱸᱰᱮ ᱫᱚ ᱥᱮᱱᱚᱜ ᱠᱟᱱᱟ ᱠᱚ, ᱟᱴᱮᱱᱰᱮᱱᱥ ᱠᱚ ᱮᱢᱮᱜᱼᱟ, ᱩᱱᱠᱩ ᱠᱚᱱᱴᱨᱳᱞ ᱞᱟᱹᱜᱤᱫ ᱫᱚ ᱚᱠᱚᱭ ᱦᱚᱸ ᱵᱟᱹᱱᱩᱜ ᱠᱚᱣᱟ᱾ ᱠᱷᱟᱹᱞᱤ ᱚᱱᱞᱟᱭᱤᱱ ᱟᱴᱮᱱᱰᱮᱱᱥ ᱮᱢ ᱦᱩᱭᱩᱜ ᱠᱟᱱᱟ, ᱤᱱ ᱯᱚᱦᱚᱸᱪᱮᱜᱼᱟ ᱠᱚ ᱟᱨ ᱨᱩᱣᱟᱹᱲ ᱠᱟᱱᱟ ᱠᱚ, ᱟᱣᱩᱴ ᱯᱚᱦᱚᱸᱪ ᱟᱨ ᱢᱤᱫ ᱫᱷᱟᱣ ᱠᱚ ᱪᱟᱞᱟᱜ ᱠᱟᱱᱟ᱾ ᱩᱱᱠᱩ ᱫᱚ ᱵᱟᱠᱚ ᱠᱟᱹᱢᱤ ᱦᱚᱪᱚᱭᱮᱫ ᱠᱚᱣᱟ, ᱪᱮᱫᱟᱜ ᱥᱮ ᱚᱸᱰᱮ ᱨᱤᱥᱠ ᱜᱮᱭᱟ᱾ ᱩᱱᱠᱩ ᱪᱮᱫ ᱦᱚᱸ ᱵᱟᱠᱚ ᱵᱟᱰᱟᱭᱟ ᱟᱨ ᱮᱢ ᱠᱟᱹᱢᱤ ᱦᱚᱪᱚ ᱠᱚᱣᱟ᱾ ᱦᱳᱭ᱾ ᱛᱚ ᱟᱠᱚ ᱴᱷᱮᱱ ᱫᱚ ᱚᱱᱠᱟ ᱫᱚ ᱵᱟᱝᱟ᱾ ᱩᱞᱴᱟᱹ᱾ ᱩᱞᱴᱟᱹ᱾ ᱟᱯᱨᱮᱱᱴᱤᱥ ᱜᱤᱫᱽᱨᱟᱹ ᱪᱮᱛᱟᱱ ᱨᱮ ᱡᱚᱛᱚᱣᱟᱜ ᱠᱚ ᱟᱲᱟᱜ ᱜᱤᱰᱤ ᱠᱟᱜ ᱠᱟᱱᱟ᱾ ᱡᱚᱛᱚᱣᱟᱜ ᱠᱚ ᱟᱲᱟᱜ ᱜᱤᱰᱤ ᱟᱠᱟᱫ ᱠᱚᱣᱟ᱾ ᱟᱨ ᱚᱸᱰᱮ ᱨᱮᱥᱴᱨᱤᱠᱥᱚᱱ ᱜᱮ, ᱟᱢ ᱵᱚᱞᱚᱭᱮᱱᱟᱢ ᱢᱟᱱᱮ ᱟᱨ ᱚᱰᱚᱠ ᱫᱚ ᱵᱟᱝ ᱜᱮ᱾ ᱴᱟᱭᱤᱢ ᱛᱟᱢ ᱟᱹᱣᱨᱤ ᱦᱩᱭᱩᱜ ᱠᱷᱟᱱ ᱫᱚ ᱵᱟᱢ ᱚᱰᱚᱠ ᱫᱟᱲᱮᱭᱟᱜᱼᱟ᱾ ᱚᱰᱚᱠ ᱫᱟᱲᱮᱭᱟᱜᱼᱟ᱾ ᱛᱚ ᱚᱱᱮ ᱚᱱᱟ ᱚᱥᱩᱵᱤᱫᱷᱟ ᱦᱩᱭᱩᱜ ᱠᱟᱱᱟ᱾ ᱟᱹᱞᱤᱧ ᱞᱤᱧ ᱵᱷᱟᱹᱵᱤ ᱞᱮᱫ ᱛᱟᱦᱮᱸᱫ ᱟᱯᱨᱮᱱᱴᱤᱥ ᱠᱟᱱᱟ, ᱱᱚᱣᱟ ᱢᱟ ᱧᱮᱞ ᱧᱮᱞ ᱛᱮ ᱯᱩᱨᱟᱹᱜᱼᱟ᱾ ᱮᱴᱮᱱᱰᱮᱱᱥ ᱤᱱ ᱦᱚᱴᱚ ᱠᱟᱫᱟᱢ ᱟᱨᱮᱢ ᱦᱮᱡ ᱮᱱᱟ, ᱟᱨᱦᱚᱸ ᱟᱣᱩᱴ ᱞᱚᱧᱪ ᱨᱮᱢ ᱦᱤᱡᱩᱜᱼᱟᱢ, ᱟᱨᱦᱚᱸ ᱫᱚᱦᱲᱟ ᱛᱟᱭᱚᱢ ᱫᱚ ᱟᱣᱩᱴ ᱛᱮ᱾ ᱛᱚ ᱚᱱᱟ ᱵᱷᱟᱹᱵᱤ ᱠᱟᱛᱮ ᱱᱟᱦᱟᱜ ᱡᱚᱭᱮᱱ ᱦᱚᱪᱚ ᱦᱩᱭ ᱞᱮᱱᱟ᱾ ᱪᱤᱠᱟᱹ ᱠᱚᱥᱴᱚ ᱢᱟ ᱦᱩᱭᱩᱜ ᱜᱮᱭᱟ, ᱠᱚᱥᱴᱚ ᱞᱮᱱ ᱮᱱᱟᱝ ᱜᱮ ᱡᱟᱦᱟᱸ ᱚᱨᱡᱚᱢ ᱧᱟᱢᱟ, ᱚᱱᱟ ᱨᱮ ᱡᱟᱦᱟᱸ ᱠᱩᱥᱤ ᱢᱮᱱᱟᱜᱼᱟ, ᱟᱨ ᱪᱮᱫ ᱦᱚᱸ ᱠᱩᱥᱤ ᱵᱟᱹᱱᱩᱜᱼᱟ᱾ ᱛᱚ ᱴᱷᱤᱠ ᱜᱮᱭᱟ, ᱦᱮᱡ ᱟᱠᱟᱱᱟ ᱱᱟᱦᱟᱜ ᱥᱚᱨᱟᱠᱮᱞᱟ, ᱩᱱᱤ ᱦᱚᱸ ᱯᱟᱲᱦᱟᱣ ᱵᱟᱲᱟᱜᱼᱟᱭ ᱴᱟᱭᱤᱢ ᱠᱚ ᱧᱟᱢ ᱠᱷᱟᱱ᱾ ᱟᱨ ᱧᱟᱢᱚᱜ ᱜᱮᱭᱟ, ᱡᱟᱦᱟᱸ ᱥᱮᱛᱟᱜ ᱡᱚᱠᱷᱚᱱ ᱚᱞᱚᱜ ᱦᱚᱪᱚ ᱠᱟᱱᱟ, ᱮᱱᱮ ᱤᱱᱟᱹᱜᱮ᱾ ᱟᱡ ᱦᱚᱸ ᱱᱟᱦᱟᱜ ᱰᱤᱯᱞᱳᱢᱟ ᱠᱮᱢᱤᱠᱟᱞ ᱠᱚᱢᱯᱞᱤᱴ ᱠᱟᱛᱮ ᱦᱮᱡ ᱟᱠᱟᱱᱟ᱾ ᱚᱠᱟᱱᱟᱭᱟᱢ ᱵᱟᱹᱵᱩ ᱠᱚᱲᱟ, ᱪᱮᱢ ᱡᱟᱹᱯᱤᱫ ᱟᱠᱟᱫ? ᱞᱟᱡᱟᱜ ᱠᱟᱱᱟᱭ᱾ ᱦᱮᱸ? ᱞᱟᱡᱟᱜ ᱠᱟᱱᱟᱭ᱾ ᱦᱮᱡ ᱧᱮᱞ ᱢᱮ, ᱦᱮᱡ ᱧᱮᱞ ᱢᱮ᱾ ᱞᱟᱡᱟᱜ ᱠᱟᱱᱟ, ᱜᱚᱴᱟ ᱞᱟᱜᱽᱬᱮ ᱮᱱᱮᱡ ᱫᱟᱬᱟᱱ ᱠᱚ ᱠᱟᱱᱟ ᱠᱚ᱾ ᱦᱚᱦᱚ ᱧᱚᱜ, ᱦᱚᱦᱚ ᱧᱚᱜ᱾ ᱟᱯᱱᱟᱨ ᱦᱚᱸ ᱵᱟᱠᱚ ᱜᱚᱲᱚᱣᱟᱢ ᱫᱚ ᱱᱩᱠᱩ ᱢᱟ᱾ ᱢᱟ ᱦᱟᱱᱮ ᱜᱤᱛᱤᱡ ᱮᱱᱟᱭ᱾ ᱱᱚᱝᱠᱟ ᱵᱟᱝ ᱜᱤᱛᱤᱡ ᱠᱚᱜ ᱠᱟᱱᱟ ᱪᱮ? ᱦᱮᱸ, ᱵᱩᱦᱤ ᱠᱚ ᱢᱮᱱᱟᱜ ᱯᱟᱲᱦᱟᱣ ᱵᱟᱲᱟᱭ ᱢᱮ᱾ ᱩᱱᱤ ᱦᱮᱡ ᱟᱠᱟᱱᱟ, ᱟᱨ ᱱᱟᱣᱟ ᱱᱟᱣᱟ ᱱᱟᱦᱟᱜ ᱪᱮᱫ ᱦᱚᱸ ᱵᱟᱹᱧ ᱢᱮᱛᱟᱭ ᱠᱟᱱᱟ᱾ ᱦᱟᱱᱮ ᱠᱟᱹᱲᱤ ᱞᱮᱠᱟ ᱛᱟᱭᱚᱢ ᱫᱚ ᱱᱟᱦᱟᱜ ᱪᱟᱴᱱᱟ ᱦᱩᱭᱩᱜᱼᱟ᱾ ᱜᱤᱛᱤᱡ ᱠᱚᱫᱚ ᱵᱟᱭ ᱜᱟᱱᱚᱜᱼᱟ᱾ ᱟᱨ ᱵᱩᱦᱤ ᱠᱚ ᱢᱮᱱᱟᱜᱼᱟ, ᱚᱱᱟ ᱠᱩᱭᱠᱟᱨ ᱢᱮᱛᱷ, ᱡᱮᱱᱟᱨᱮᱞ ᱟᱯᱴᱤᱪᱩᱰ, GK, ᱚᱱᱟ ᱠᱚ ᱯᱟᱲᱦᱟᱣ ᱢᱮ᱾ ᱵᱟᱝᱠᱷᱟᱱ ᱠᱮᱢᱤᱠᱟᱞ ᱰᱤᱯᱞᱳᱢᱟ ᱠᱟᱛᱮᱫ ᱵᱮᱠᱟᱨ, ᱪᱮᱫ ᱦᱚᱸ ᱵᱟᱭ ᱜᱟᱱᱚᱜᱼᱟ᱾ ᱵᱩᱡᱷᱟᱹᱣ ᱫᱟᱲᱮᱭᱟᱜ ᱠᱟᱱᱟᱢ ᱪᱮ ᱵᱟᱝ? ᱦᱮᱸ? ᱯᱟᱲᱦᱟᱣ ᱢᱟ ᱯᱩᱨᱟᱹ ᱥᱟᱯᱷᱤᱥᱤᱭᱮᱱᱴ ᱴᱟᱭᱤᱢ ᱮᱢ ᱧᱟᱢᱮᱜᱼᱟ᱾ ᱟᱨ ᱱᱚᱰᱮ ᱞᱟᱜᱽᱬᱮ ᱮᱱᱮᱡ ᱠᱚ ᱟᱞᱚᱢ ᱩᱭᱦᱟᱹᱨᱟ᱾ ᱪᱮᱫ ᱮᱢ ᱩᱭᱦᱟᱹᱨᱟ? ᱵᱟᱝ᱾ ᱦᱮᱸ? ᱟᱹᱰᱤ ᱠᱚᱲᱟ ᱯᱮ ᱫᱟᱬᱟᱱ ᱠᱟᱱᱟ, ᱡᱮ ᱧᱮᱞᱮᱫ ᱯᱮᱭᱟ, ᱛᱚ ᱜᱮᱝ ᱢᱮᱱᱟᱜ ᱯᱮᱭᱟ᱾ ᱛᱚ ᱴᱷᱤᱠ ᱜᱮᱭᱟ, ᱛᱟᱵᱚᱱ ᱱᱚᱜᱼᱚ ᱱᱚᱝᱠᱟ ᱜᱮ ᱦᱮᱡ ᱟᱠᱟᱱᱟᱭ ᱱᱟᱦᱟᱜ᱾ ᱚᱦ, ᱟᱹᱰᱤ ᱠᱚᱲᱟ ᱵᱩᱡᱷᱟᱹᱣ ᱮᱱᱟ᱾ ᱯᱷᱮᱱ ᱠᱚ ᱵᱚᱱᱫ ᱵᱟᱲᱟᱭᱮᱱ ᱠᱷᱟᱱ ᱟᱢ ᱫᱚ ᱯᱩᱨᱟᱹ ᱩᱢᱤ ᱞᱮᱠᱟ, ᱱᱚᱜᱼᱚᱭ᱾ ᱩᱢᱤ ᱞᱮᱠᱟᱧ ᱩᱫᱽᱜᱟᱹᱨ ᱮᱱᱟ᱾ ᱛᱚ ᱱᱚᱜᱼᱚ ᱱᱚᱝᱠᱟ ᱫᱟᱠᱟᱢ ᱪᱷᱟᱹᱱᱤ ᱠᱮᱜᱼᱟ? ᱵᱟᱝᱟ, ᱢᱟᱹᱰᱤ ᱫᱟᱠᱟ ᱫᱚ ᱵᱟᱹᱧ ᱪᱷᱟᱹᱱᱤ ᱠᱮᱜᱼᱟ᱾ ᱢᱟᱹᱰᱤ ᱫᱟᱠᱟᱭᱟᱢ? ᱦᱳᱭ᱾ ᱱᱤᱛᱚᱜ ᱨᱮ ᱪᱷᱟᱹᱱᱤ ᱠᱟᱜ ᱠᱷᱟᱱ ᱫᱷᱤᱱᱟᱹᱝ ᱱᱟᱦᱟᱜ ᱯᱮ ᱡᱚᱢ, ᱦᱳᱭ, ᱮᱱᱛᱮ ᱨᱮᱦᱚᱸ ᱱᱤᱛᱚᱜ ᱨᱮ ᱪᱷᱟᱹᱱᱤ ᱟᱫᱚ᱾ ᱱᱤᱛᱚᱜ ᱢᱟ ᱵᱟᱵᱚ ᱡᱚᱢᱟ᱾ ᱱᱚᱜᱼᱚ ᱱᱚᱝᱠᱟ ᱩᱱᱤ ᱵᱚᱠᱚᱢ ᱠᱚᱲᱟ ᱜᱚᱲᱚᱣᱟᱢ ᱠᱟᱱᱟ, ᱠᱟᱹᱡ ᱟᱢ ᱦᱚᱸ ᱠᱟᱹᱢᱤ ᱠᱚ ᱵᱮᱥ ᱞᱮᱠᱟ ᱪᱮᱫᱚᱜ ᱢᱮ᱾ ᱦᱳᱭ᱾ ᱵᱟᱝᱠᱷᱟᱱ ᱦᱚᱸ ᱪᱟᱞᱟᱜ ᱠᱟᱹᱱᱟᱹᱧ ᱛᱚ, ᱪᱮᱫ ᱦᱚᱸ ᱵᱟᱝ᱾ ᱵᱟᱝ᱾ ᱪᱮᱫ ᱫᱚ ᱛᱚ, ᱱᱚᱜᱼᱚ ᱱᱚᱝᱠᱟ ᱛᱟᱵᱚᱱ᱾ ᱟᱨ ᱩᱱᱠᱩ ᱢᱟ ᱟᱵᱚ ᱮᱢᱯᱞᱚᱭ ᱠᱟᱱ ᱜᱮᱭᱟ ᱠᱚ, ᱮᱱᱠᱷᱟᱱ ᱩᱱᱟᱹᱜ ᱪᱮᱫ ᱦᱚᱸ ᱱᱩᱭ ᱪᱮᱛᱟᱱ ᱨᱮ ᱠᱟᱹᱢᱤ ᱯᱨᱮᱥᱟᱨ ᱫᱚᱠᱚ ᱮᱢᱮᱫ ᱜᱮᱭᱟ᱾ ᱦᱚᱸ᱾ ᱡᱟᱦᱟᱸ ᱪᱷᱩᱴᱤ ᱜᱚᱫᱮᱜᱼᱟ, ᱵᱟᱝᱠᱷᱟᱱ ᱵᱟᱭ ᱥᱮᱱᱚᱜ ᱠᱟᱱᱟ, ᱪᱮᱫ ᱦᱚᱸ ᱚᱱᱠᱟ ᱵᱟᱠᱚ ᱢᱮᱱ ᱫᱟᱲᱮᱭᱟᱭ ᱠᱟᱱᱟ᱾ ᱵᱟᱲᱟᱭᱟᱠᱚ ᱱᱩᱭ ᱮᱢᱯᱞᱚᱭ ᱣᱟᱭᱤᱯ ᱠᱟᱱᱟᱭ ᱢᱮᱱᱛᱮ, ᱮᱱᱠᱷᱟᱱ ᱪᱮᱫ ᱦᱚᱸ ᱵᱟᱠᱚ ᱢᱮᱱ ᱫᱟᱲᱮᱭᱟᱭ ᱠᱟᱱᱟ᱾ ᱵᱟᱝᱠᱷᱟᱱ ᱫᱚ ᱚᱱᱟ ᱫᱷᱚᱢᱠᱟᱣ ᱛᱮᱠᱚ ᱴᱷᱤᱠ ᱠᱮᱫ ᱢᱮᱭᱟ᱾ ᱦᱚᱞᱟ ᱯᱷᱟᱭᱱᱟᱞ ᱠᱷᱚᱱᱟᱜ ᱠᱟᱥᱴᱚᱢ ᱚᱯᱷᱤᱥ ᱨᱮ ᱪᱟᱞᱟᱣ ᱞᱮᱱ ᱛᱟᱦᱮᱱᱟ, ᱦᱮᱸ ᱪᱮ? ᱦᱮᱸ᱾ LPG office, custom office ᱟᱨ ᱨᱮᱞᱣᱮ ᱚᱯᱷᱤᱥ᱾ ᱡᱳᱨ ᱫᱷᱟᱨᱟ ᱨᱚᱲ ᱢᱮ, ᱵᱟᱭ ᱟᱸᱡᱚᱢᱚᱜ ᱠᱟᱱᱟ᱾ ᱦᱚᱞᱟ ᱛᱟᱦᱮᱱᱚᱜ ᱥᱮᱱ ᱨᱩᱣᱟᱹᱲ ᱠᱟᱛᱮ ᱟᱫᱚ ᱢᱤᱫᱴᱮᱡ ᱠᱟᱛᱷᱟ, ᱦᱳᱭ, ᱠᱟᱹᱢᱤ ᱛᱟᱦᱮᱸ ᱠᱟᱱ ᱛᱟᱦᱮᱱᱚᱜ, ᱛᱚ ᱯᱷᱟᱭᱱᱟᱞ ᱠᱷᱚᱱᱟᱜ ᱪᱟᱞᱟᱣ ᱞᱮᱱ ᱛᱟᱦᱮᱱᱞᱮ ᱠᱟᱥᱴᱚᱢ ᱚᱯᱷᱤᱥ, ᱦᱮᱸ᱾ ᱦᱮᱸ᱾ ᱟᱨ LPG office ᱟᱨ ᱨᱮᱞᱣᱮ, ᱢᱟᱱᱮ ᱯᱮᱭᱟ᱾ ᱵᱚᱞᱮᱨᱳ ᱛᱮ ᱨᱮᱞᱣᱮ ᱚᱯᱷᱤᱥ, ᱦᱮᱸ? ᱠᱟᱥᱴᱚᱢ ᱚᱯᱷᱤᱥ ᱟᱨ LPG᱾ LPG, ᱦᱚᱸ, ᱯᱮᱭᱟ᱾ ᱤᱭᱟᱹᱛᱮ, ᱪᱮᱫ ᱠᱚ ᱞᱟᱹᱭᱟ? ᱵᱚᱞᱮᱨᱳ ᱢᱟ ᱛᱟᱦᱮᱸ ᱠᱚᱜ ᱫᱚ, ᱛᱚ ᱚᱱᱟᱛᱮ ᱪᱟᱞᱟᱣ ᱞᱮᱱ ᱛᱟᱦᱮᱱᱞᱮ᱾ ᱟᱫᱚ ᱚᱸᱰᱮ ᱥᱟᱨ ᱞᱟᱹᱭ ᱟᱠᱚ ᱠᱟᱱᱟᱭ, ᱦᱟᱸᱰᱮᱱ ᱠᱚ ᱱᱟᱦᱟᱜ, ᱚᱱᱟ ᱠᱟᱥᱴᱚᱢ ᱚᱯᱷᱤᱥ ᱥᱴᱟᱯ, ᱠᱟᱥᱴᱚᱢ ᱚᱯᱷᱤᱥ ᱨᱮ᱾ ᱦᱚᱸ, ᱟᱠᱚ ᱥᱴᱟᱯ ᱢᱮᱛᱟᱭ ᱠᱟᱱᱟᱭ, "ᱱᱩᱭ ᱫᱚ ᱢᱮᱰᱟᱢ ᱠᱟᱱᱟᱭ, ᱱᱟᱣᱟᱭ ᱡᱚᱭᱮᱱᱤᱝ ᱠᱟᱜᱼᱟᱭ", ᱚᱱᱠᱟ ᱠᱟᱱᱟ᱾ ᱟᱫᱚ ᱱᱩᱭ ᱢᱮᱛᱟᱹᱧ ᱠᱟᱱᱟᱭ, "ᱦᱳᱭ, ᱟᱨ ᱚᱱᱟ ᱱᱟᱦᱟᱜ ᱪᱟᱞᱟᱣ ᱠᱚᱜ, ᱚᱱᱟ ᱱᱟᱦᱟᱜ ᱥᱚᱱᱢᱟᱱ ᱢᱤᱫᱴᱤᱡ ᱤᱭᱟᱹ ᱠᱚᱜᱼᱟ ᱪᱮ?" ᱟᱫᱚ ᱢᱮᱛᱟᱹᱧ ᱠᱟᱱᱟᱭ, "ᱢᱮᱰᱟᱢ, ᱱᱚᱢᱚᱥᱠᱟᱨ᱾" ᱪᱮ ᱡᱟᱶᱟᱭ ᱠᱟᱱ ᱛᱮᱠᱚ ᱚᱱᱠᱟ ᱠᱚ ᱤᱭᱟᱹᱧ ᱠᱟᱱᱟ, ᱪᱮ ᱰᱟᱺᱜᱩᱣᱟᱹ ᱦᱚᱲ ᱦᱮᱸ, ᱚᱸᱰᱮ ᱫᱚ ᱦᱮᱸ? ᱡᱚᱛᱚ ᱜᱮ ᱢᱮᱰᱟᱢ ᱜᱮᱠᱚ ᱢᱮᱱᱟ᱾ ᱦᱳᱭ ᱛᱚ᱾ ᱟᱞᱮ ᱴᱷᱮᱱ ᱫᱚ ᱡᱟᱦᱟᱸ ᱠᱚ ᱟᱯᱨᱮᱱᱴᱤᱥ ᱠᱩᱞᱤ ᱜᱮ ᱵᱟᱠᱚ ᱠᱩᱞᱤᱭᱮᱫ ᱠᱚᱣᱟ᱾ ᱟᱨ ᱚᱱᱟ ᱩᱱᱠᱩ ᱤᱭᱟᱹ ᱫᱩᱲᱩᱵ ᱞᱟᱹᱜᱤᱫ ᱡᱟᱭᱜᱟ ᱦᱚᱸ ᱵᱟᱹᱱᱩᱜᱼᱟ᱾ "ᱦᱮᱴ, ᱤᱫᱷᱟᱨ ᱵᱟᱭᱴᱷᱳ ᱱᱟᱦᱤᱸ, ᱪᱚᱞᱚ ᱯᱷᱤᱞᱰ ᱡᱟᱣ᱾" ᱱᱩᱭ ᱱᱟᱣᱟ ᱡᱚᱭᱮᱱ ᱠᱟᱜᱼᱟᱭ, ᱚᱱᱠᱟ ᱟᱯᱨᱮᱱᱴᱤᱥ᱾ ᱡᱟᱦᱳᱠ, ᱮᱥᱤ ᱨᱩᱢ ᱨᱮᱠᱚ ᱫᱩᱲᱩᱵ ᱦᱚᱪᱚᱣᱟᱢ ᱠᱟᱱᱟ, ᱚᱱᱟ ᱜᱮ ᱢᱟᱨᱟᱝ ᱠᱟᱛᱷᱟ᱾ ᱟᱞᱮ ᱴᱷᱮᱱ ᱫᱚ ᱫᱩᱲᱩᱵ ᱞᱟᱹᱜᱤᱫ ᱡᱟᱭᱜᱟ ᱵᱟᱹᱱᱩᱜᱼᱟ, ᱦᱮᱸ? ᱟᱯᱨᱮᱱᱴᱤᱥ ᱞᱟᱹᱜᱤᱫ᱾ ᱚᱱᱟ ᱠᱷᱟᱹᱛᱤᱨ ᱛᱚᱵᱮ ᱠᱚ ᱨᱩᱣᱟᱹᱲ ᱠᱟᱱᱟ᱾ ᱨᱩᱣᱟᱹᱲ ᱵᱟᱠᱷᱟᱱ ᱫᱚᱠᱚ ᱩᱱᱠᱩ ᱛᱚᱵᱮ, ᱟᱨ ᱛᱚ, ᱱᱚᱜᱼᱚ ᱱᱚᱝᱠᱟ ᱛᱟᱵᱚᱱ ᱪᱟᱹᱞᱩ ᱟᱠᱟᱱᱟ᱾ ᱩᱫᱽᱜᱟᱹᱨ ᱡᱷᱟᱜ ᱡᱷᱟᱜ ᱩᱛᱟᱹᱨ ᱱᱟ, ᱱᱚᱝᱠᱟ ᱨᱤᱢᱤᱞ ᱥᱤᱛᱩᱝ, ᱨᱤᱢᱤᱞ ᱥᱤᱛᱩᱝ ᱮ᱾ ᱛᱚ, ᱱᱚᱜᱼᱚ ᱱᱚᱝᱠᱟ ᱛᱟᱵᱚᱱ᱾ ᱩᱢᱮᱱᱟᱢ ᱪᱮ ᱵᱟᱝᱟ? ᱦᱮᱸ? ᱩᱢᱮᱱᱟᱢ? ᱟᱨ ᱪᱮᱫ ᱠᱚ ᱠᱷᱟᱛᱟ ᱯᱮᱱ ᱠᱚᱢ ᱟᱹᱜᱩ ᱛᱚᱨᱟ ᱟᱠᱟᱫ ᱪᱮ ᱵᱟᱝ? ᱟᱹᱜᱩ ᱜᱮ᱾ ᱟᱹᱜᱩ ᱟᱠᱟᱢ? ᱯᱟᱲᱦᱟᱣ ᱵᱟᱲᱟᱜ ᱢᱮ, ᱟᱞᱚᱢ ᱜᱤᱛᱤᱡᱟ᱾ ᱦᱮᱸ? ᱫᱤᱱᱚ ᱠᱚ ᱟᱢ 4-5 ᱜᱷᱚᱱᱴᱟ ᱯᱟᱲᱦᱟᱜ ᱢᱮ ᱟᱨ ᱦᱟᱱᱛᱮ ᱵᱟᱲᱦᱟᱣ ᱤᱫᱤ ᱢᱮ᱾ ᱪᱮᱠᱟᱛᱮ ᱟᱢ ᱱᱟᱦᱟᱜ ᱢᱤᱫ ᱫᱷᱟᱣ ᱨᱮ 4-5 ᱜᱷᱚᱱᱴᱟ ᱵᱟᱢ ᱯᱟᱲᱦᱟᱣ ᱫᱟᱲᱮᱭᱟᱜᱼᱟ᱾ ᱟᱯᱮ ᱟᱹᱛᱩ ᱫᱤᱥᱚᱢ ᱨᱮ ᱫᱟᱬᱟ ᱯᱟᱹᱨᱠᱟᱹᱣ ᱦᱚᱲ, ᱚᱱᱟ ᱪᱮᱫ ᱤᱧ ᱢᱮᱛᱟᱢᱟ, ᱤᱭᱟᱹ ᱵᱚᱦᱤ ᱠᱚᱢ ᱟᱹᱜᱩ ᱟᱠᱟᱫ ᱪᱮ ᱵᱟᱝ, ᱰᱤᱯᱞᱳᱢᱟ ᱵᱚᱦᱤ? ᱵᱟᱝ᱾ ᱦᱮᱸ? ᱦᱤᱴ ᱴᱨᱟᱱᱥᱯᱷᱟᱨ, ᱚᱱᱟ ᱵᱚᱦᱤ ᱠᱚ? ᱵᱟᱝ᱾ ᱦᱮᱸ? ᱮᱠᱥᱪᱮᱧᱡᱟᱨ ᱚᱱᱟ ᱤᱭᱟᱹ ᱠᱚ, ᱚᱱᱟ ᱠᱚᱢ ᱵᱟᱲᱟᱭᱟ ᱪᱮ ᱵᱟᱝᱟ? ᱦᱳᱭ᱾ ᱠᱮᱢᱤᱠᱮᱞ ᱨᱮ ᱚᱱᱟ ᱠᱚ ᱢᱮᱱᱟᱜᱼᱟ ᱪᱮ? ᱦᱮᱸ᱾ ᱦᱤᱴ ᱴᱨᱟᱱᱥᱯᱷᱟᱨ ᱦᱩᱭᱱᱟ, ᱢᱟᱥ ᱴᱨᱟᱱᱥᱯᱷᱟᱨ ᱦᱩᱭᱱᱟ, ᱚᱱᱠᱟᱱᱟᱜ ᱢᱮᱱᱟᱜᱼᱟ ᱪᱮ? ᱦᱳᱭ᱾ ᱛᱚ, ᱚᱱᱟ ᱵᱚᱦᱤ ᱢᱮᱱᱟᱜᱼᱟ ᱪᱮ ᱵᱟᱝ? ᱵᱟᱝᱠᱷᱟᱱ ᱤᱧ ᱴᱷᱮᱱ ᱦᱚᱸ ᱢᱮᱱᱟᱜᱼᱟ᱾ ᱵᱟᱹᱱᱩᱜᱼᱟ? ᱛᱚ, ᱚᱱᱟ ᱵᱚᱦᱤᱧ ᱧᱟᱢᱟᱢ ᱠᱟᱱᱟ ᱱᱟᱦᱟᱜ, ᱚᱱᱟ ᱠᱚ ᱯᱟᱲᱦᱟᱜ ᱢᱮ᱾ ᱚᱱᱟ ᱟᱯᱮ ᱵᱨᱟᱧᱪ ᱯᱟᱴᱷᱚ ᱠᱟᱱᱟ ᱪᱮ? ᱦᱮᱸ᱾ ᱚᱱᱟ ᱠᱚ ᱯᱟᱲᱦᱟᱜ ᱢᱮ, ᱠᱮᱢᱮᱥᱴᱨᱤ, ᱵᱮᱥᱤᱠ ᱠᱮᱢᱮᱥᱴᱨᱤ ᱠᱚ ᱪᱮᱫ ᱢᱮ, ᱵᱮᱥᱤᱠ ᱯᱷᱤᱡᱤᱠᱥ ᱠᱚ ᱪᱮᱫ ᱢᱮ, ᱵᱩᱡᱷᱟᱹᱣ ᱠᱮᱫᱟᱢ ᱪᱮ ᱵᱟᱝ? ᱦᱮᱸ᱾ ᱟᱨ ᱪᱮᱫ ᱤᱧ ᱢᱮᱛᱟᱢᱟ, ᱚᱱᱟ ᱯᱨᱮᱥᱟᱨ ᱠᱚᱨᱮᱱᱟᱜ ᱤᱭᱩᱱᱤᱴ ᱟᱨ ᱴᱮᱢᱯᱟᱨᱮᱪᱟᱨ ᱠᱚᱨᱮᱱᱟᱜ ᱤᱭᱩᱱᱤᱴ, ᱚᱱᱟ ᱠᱚ ᱵᱟᱲᱟᱭ ᱠᱟᱜ ᱢᱮ᱾ ᱵᱟᱲᱟᱭᱟᱢ ᱪᱮ ᱵᱟᱝ? ᱦᱳᱭ᱾ ᱯᱨᱮᱥᱟᱨ ᱨᱮᱱᱟᱜ ᱤᱭᱩᱱᱤᱴ ᱮᱢ ᱵᱟᱲᱟᱭᱟ? ᱦᱮᱸ? ᱵᱟᱢ ᱵᱟᱲᱟᱭᱟ? ᱚᱱᱟ ᱠᱚ ᱪᱮᱫ ᱢᱮ, ᱱᱚᱣᱟ ᱫᱚ ᱡᱮᱱᱟᱨᱮᱞ ᱱᱚᱞᱮᱡᱽ ᱠᱟᱱᱟ, ᱵᱩᱡᱷᱟᱹᱣ ᱠᱮᱜᱼᱟᱢ? ᱚᱱᱟ ᱡᱮᱛᱮ ᱵᱮᱲᱟ ᱟᱢ ᱡᱟᱦᱟᱸ ᱨᱮ ᱨᱤᱴᱤᱱ ᱮᱢ ᱠᱳᱣᱟᱞᱤᱯᱷᱟᱭᱟ, ᱚᱱᱟ ᱯᱚᱨᱮ ᱵᱷᱟᱭᱵᱟ ᱦᱩᱭᱩᱜᱼᱟ, ᱱᱚᱣᱟ ᱠᱚ ᱠᱩᱞᱤᱭᱟ ᱠᱚ, ᱵᱩᱡᱷᱟᱹᱣ ᱠᱮᱜᱼᱟᱢ? ᱛᱚ ᱱᱚᱜᱼᱚ ᱱᱚᱝᱠᱟ ᱛᱟᱵᱚᱱ, ᱟᱞᱚᱢ ᱜᱤᱛᱤᱡ ᱠᱚᱜᱼᱟ, ᱦᱮᱸ? ᱯᱟᱲᱦᱟᱣ ᱢᱮ᱾ ᱛᱚ ᱴᱷᱤᱠ ᱜᱮᱭᱟ, ᱛᱮᱦᱮᱧᱟᱜ ᱩᱫᱽᱜᱟᱹᱨ ᱡᱷᱟᱜ ᱡᱷᱟᱜ ᱩᱛᱟᱹᱨ ᱱᱟᱹᱧ᱾ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱵᱚᱱ ᱛᱷᱩᱠᱩᱢ ᱫᱚᱦᱚᱭᱟ᱾ ᱢᱟ ᱮᱱᱠᱷᱟᱱ ᱥᱟᱱᱟᱢ ᱠᱚ ᱟᱯᱮ ᱢᱟᱱ ᱠᱚ ᱥᱟᱹᱜᱩᱱ ᱵᱤᱫᱟᱹᱭ ᱡᱚᱦᱟᱨ᱾